ᱵᱟᱥ᱾ হ্যাঁ, ঠিক আছে, চাকা ঘুরানি হয়েছে, লে, কিছু উঠে যা। যা, কাট করে যা। ছুটা, ছুটা, গাড়ি ভাগা। ভাগা বে, ভাগা বে। ᱠᱟᱹᱴᱤᱡ ᱡᱳᱨ ᱛᱮ ᱴᱷᱮᱞᱟᱭ ᱢᱮ᱾ ᱡᱟ, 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 ᱡᱟ᱾ যা, জাম কর রে, জাম কর রে। এগিয়ে যাবে রে। আবার সেই জায়গাটা দেখে নিতে হবে, বাপ। হ্যালো। বল করে ঘুরছে, গণিতা, গণিতা, বল এখানে আছে, বাস। ᱤᱧ ᱡᱩᱛᱟᱹ ᱟᱨ ᱤᱧ ᱡᱩᱛᱟᱹ᱾ ᱤᱧ ᱡᱩᱛᱟᱹ ᱟᱨ ᱡᱩᱛᱟᱹ ᱨᱮ᱾ ᱜᱚᱞᱤ ᱵᱟᱲᱤ ᱫᱮ, ᱜᱚᱞᱤ ᱵᱟᱲᱤ ᱫᱮ᱾ ᱵᱟᱲᱤ ᱫᱮ ᱨᱮ, ᱮনে ᱯᱟᱨᱵᱤ, ᱵᱩᱡᱷᱛᱮ ᱯᱟᱨᱪᱷᱤ ᱛᱚ᱾ ᱵᱟᱲᱟ ᱨᱮ᱾ ᱟᱨ ᱦᱚᱵᱮ ᱱᱟ ᱨᱮ, ᱟᱨ ᱦᱟᱯᱮ ᱠᱷᱮᱞ ᱛᱤᱨᱮ ᱪᱟᱵᱟᱜ ᱠᱟᱱᱟ ᱛᱚᱠᱷᱚᱱ᱾ ᱞᱟᱭᱤᱴ ᱠᱚ ᱵᱚᱱᱫᱚ ᱠᱟᱜ ᱠᱟᱱᱟ ᱜᱚᱢᱠᱮ᱾ ᱥᱤᱣᱟᱲᱤ ᱠᱷᱚᱱ ᱠᱚᱢᱮᱱᱴ ᱫᱟᱭ, ᱚᱠᱟᱨᱮ ᱦᱩᱭᱩᱜ ᱠᱟᱱᱟ? ᱥᱤᱣᱟᱲᱤ ᱠᱷᱚᱱ ᱠᱚᱢᱮᱱᱴ ᱫᱟᱭ, ᱚᱠᱟᱨᱮ ᱦᱩᱭᱩᱜ ᱠᱟᱱᱟ? ᱚᱠᱚᱭ ᱫᱚ ᱚᱞᱟ? ᱟᱞᱮ ᱥᱮᱫ ᱫᱚ ᱪᱮᱫ ᱮᱢ ᱧᱟᱢᱟ ᱱᱤᱛᱚᱜ? ᱴᱟᱭᱴᱮᱞ ᱜᱮ ᱚᱞ ᱢᱮᱱᱟᱜᱼᱟ, ᱟᱢ ᱦᱮᱡ ᱵᱟᱲᱟ ᱠᱟᱛᱮ ᱪᱟᱵᱟᱜ᱾ ᱪᱮᱫ? ᱦᱮᱸ ᱵᱟᱠᱷᱟᱱ᱾ ᱟᱫᱚ ᱠᱷᱮᱞᱟ, ᱟᱢ ᱫᱚ ᱪᱮᱫ ᱛᱮᱢ ᱦᱮᱡ ᱮᱱᱟ? ᱫᱚᱦᱲᱟ ᱠᱮᱫ ᱛᱩᱢᱟᱭ, ᱫᱚᱦᱲᱟ ᱠᱮᱫ᱾ ᱤᱥᱟᱞᱟ ᱱᱤ ᱫᱚᱦᱚ ᱫᱚᱨ᱾ ᱦᱮᱸ᱾ না, না, আমরা হরমাই আছি। কি রে? লাস্টে হারামি নাকি বে? হ্যাঁ? হ্যাঁ, বলে। জাম করবে, জাম করবে। হবে না, আর চাপ নাই রে। আবার আড়ি পাচ্ছ। ᱦᱮᱸ, ᱞᱟᱹᱭ ᱫᱟ᱾ ᱞᱟᱹᱭ ᱫᱟ, ᱤᱭᱟᱹ, ᱵᱟᱥ ᱥᱴᱮᱱᱰ ᱨᱮ ᱛᱟᱦᱮᱸ᱾ ᱱᱚᱰᱮ᱾ ᱱᱚᱰᱮ ᱢᱮᱱᱟᱜ ᱢᱮᱭᱟ? ᱦᱮᱞᱳ᱾ ᱪᱮᱫ ᱠᱚᱱᱟ? ᱟᱢ ᱫᱚ ᱪᱮᱫ ᱮᱢ ᱪᱟᱞᱟᱜᱼᱟ? ᱪᱮᱫ? ᱡᱩᱫᱤ ᱵᱟᱪᱚᱥ᱾ ᱦᱮᱸ᱾ ᱟᱞᱮ ᱥᱟᱶ ᱟᱢ ᱫᱚ ᱛᱟᱦᱞᱮ ᱪᱮᱫ ᱮᱢ ᱪᱟᱞᱟᱜᱼᱟ? ᱚ, ᱠᱮᱞᱟ᱾ ᱟᱫᱚ ᱟᱢ ᱵᱟᱵᱟ ᱠᱟᱛᱮ ᱫᱚ ᱵᱟᱝ? ᱛᱟᱦᱞᱮ ᱟᱢ ᱫᱚ ᱟᱫᱚ ᱪᱮᱫ ᱮᱢ ᱪᱤᱠᱟᱹᱭᱮᱫᱟ ᱚᱸᱰᱮ ᱫᱚ? ᱪᱮᱫ? ᱟᱫᱚ ᱪᱮᱫ ᱵᱟᱭ ᱥᱮᱱ? ᱟᱫᱚ ᱛᱟᱦᱞᱮ ᱤᱭᱟᱹ ᱪᱟᱣᱢᱤᱱ ᱮᱢ ᱡᱚᱢ ᱦᱚᱪᱚ ᱞᱮᱭᱟ ᱛᱚ? ᱥᱟᱭᱠᱮᱞ ᱛᱟᱦᱞᱮ ᱪᱮᱫ ᱛᱮᱢ ᱤᱫᱤ ᱜᱮᱭᱟ? ᱥᱟᱭᱠᱮᱞ ᱛᱟᱦᱞᱮ ᱪᱮᱫ ᱛᱮᱢ ᱤᱫᱤ ᱜᱮᱭᱟ? ᱤᱱᱟᱹ ᱠᱷᱟᱹᱛᱤᱨ ᱜᱮ ᱛᱚ ᱚᱱᱟ ᱫᱚ ᱯᱚᱭᱥᱟ ᱢᱮᱱᱟᱜᱼᱟ, ᱚᱱᱟ ᱛᱮᱜᱮ ᱪᱟᱣᱢᱤᱱ ᱵᱚᱱ ᱡᱚᱢᱟ᱾ তুই আমাকে বেরিয়ে আসতে মুসুবি করতে। ᱪᱮᱫ? মুসুবি দিল। ᱟᱫᱚ ᱮᱠᱷᱚᱱ ᱟᱹᱣᱨᱤ ᱥᱟᱨᱟ ᱫᱚ ᱯᱚᱭᱥᱟ ᱮᱢ ᱜᱚᱫ ᱟᱫᱮᱭᱟ᱾ ᱟᱴᱠᱮ ᱫᱮ, ᱟᱴᱠᱮ ᱫᱮ᱾ ᱡᱟ, ᱡᱟ, ᱡᱟ᱾ ᱡᱟ, ᱵᱟᱲᱟ ᱨᱮ! ᱡᱟ ᱨᱮ! ᱡᱟ ᱨᱮ! ᱪᱮᱫ? ᱛᱤᱱᱟᱹᱜ? ᱟᱫᱚ ᱟᱢ ᱫᱚ ᱛᱤᱱᱟᱹᱜ ᱮᱢ ᱤᱫᱤᱭᱟ? ᱟᱨ? ᱟᱨ? ᱦᱳᱭ᱾ ᱚᱱᱟ ᱡᱟᱢᱟ ᱠᱚᱦᱚᱸ ᱮᱢ ᱠᱚᱣᱟ᱾ ᱡᱟᱢᱟ ᱠᱚ, ᱡᱩᱛᱟᱹ ᱠᱚ᱾ ᱚᱱᱟ ᱜᱮᱛᱚ ᱮᱢ ᱦᱚᱴᱚᱣᱟᱭ ᱢᱮ, ᱞᱟᱹᱭ ᱢᱮ, ᱛᱮᱨᱚ ᱥᱟᱭᱠᱮᱞ ᱛᱮᱧ ᱤᱫᱤᱭᱟ᱾ ᱯᱟᱣᱟᱨ ᱵᱮᱝᱠ ᱮᱢ ᱦᱚᱴᱚᱣᱟᱭ ᱢᱮ᱾ ᱟᱞᱮ ᱜᱮ ᱛᱟᱦᱞᱮ ᱮᱢᱟ ᱞᱮ ᱢᱮ, ᱯᱚᱭᱥᱟ ᱞᱮ ᱮᱢᱟᱢᱟ᱾ ᱪᱮᱫ? ᱪᱮᱫ ᱪᱚ? ᱛᱟᱦᱞᱮ ᱜᱤᱛᱤᱡ ᱡᱚᱝ ᱢᱮ᱾ ᱟᱨ ᱪᱮᱫ ᱮᱢ ᱡᱚᱢᱟ ᱛᱟᱦᱞᱮ? ᱮᱢᱟ ᱫᱟᱭ, ᱮᱢᱟ ᱫᱟᱭ᱾ ᱱᱤᱪᱮ ᱱᱟᱢᱟ, ᱱᱤᱪᱮ ᱱᱟᱢᱟ, ᱱᱤᱪᱮ ᱱᱟᱢᱟ, ᱱᱤᱪᱮ ᱱᱟᱢᱟ, ᱱᱤᱪᱮ ᱱᱟᱢᱟ᱾ ᱦᱮᱸ? ᱦᱮᱸ᱾ ᱪᱟᱵᱟ ᱦᱩᱭᱱᱟ᱾ ᱦᱮᱸ ᱥᱮ? ধর, বড় ধর, ধরে নিয়ে আয়। আচ্ছা, চলে যা, ঠিক আছে। হাফ টাইম হয়ে গেল। বসা, বলটা বসা না পায়ে গেল, তো তাড়াহুড়ো কি? টাইম আছে কেন? এ, ঢুক। কায়দা করে না উঠেছে। ᱦᱟᱯ ᱴᱟᱭᱤᱢ ᱵᱟᱝ ᱦᱩᱭ ᱠᱟᱱᱟ, ᱵᱟᱝ? ᱜᱳᱞ ᱛᱚ ᱵᱟᱝ ᱜᱳᱞ ᱠᱟᱱᱟ᱾ ᱦᱮᱸ᱾ ᱟᱪᱪᱷᱟ, ᱟᱪᱪᱷᱟ᱾ ᱦᱮᱸ᱾ ᱱᱚᱜᱼᱚᱭ ᱠᱟᱹᱴᱤᱡ ᱵᱚᱞ ᱠᱷᱮᱞ ᱠᱟᱹᱴᱤᱡ ᱞᱤᱧ ᱧᱮᱞ ᱮᱫᱟ ᱟᱨᱠᱤ᱾ ᱦᱮᱸ, ᱨᱟᱢᱜᱚᱲ ᱥᱮᱫ᱾ ᱛᱤᱱᱟᱹᱜ ᱜᱟᱱ ᱢᱮᱱᱟᱜ ᱠᱚᱣᱟ? ᱢᱚᱬᱮ ᱜᱚᱴᱟᱝ᱾ ᱟᱪᱪᱷᱟ, ᱱᱤᱛᱚᱜ ᱫᱚ ᱪᱟᱞᱟᱣ ᱠᱟᱱᱟ᱾ ᱴᱷᱤᱠ ᱜᱮᱭᱟ, ᱢᱟ ᱫᱚᱦᱚᱭ ᱢᱮ ᱛᱟᱦᱚᱞᱮ᱾ ᱦᱮᱸ, ᱵᱚᱞ ᱠᱷᱮᱞ ᱞᱟᱹᱭ ᱨᱮᱜᱮ᱾ ᱱᱚᱜᱼᱚᱭ ᱛᱚ ᱩᱱᱤ᱾ ᱵᱟᱝ ᱵᱩᱡᱽ ᱫᱟᱲᱮᱭᱟᱜ ᱫᱤᱠᱩ ᱦᱚᱲ ᱡᱚᱛᱚ ᱠᱚ ᱰᱟᱹᱦᱤ ᱨᱮᱜᱮ᱾ ᱜᱤᱫᱽᱨᱟᱹ ᱫᱚ ᱛᱟᱭᱱᱚᱢ ᱨᱮ ᱢᱮᱱᱟᱜ ᱠᱚᱣᱟ, ᱩᱱᱠᱩ ᱜᱳᱞ ᱵᱟᱲᱟ ᱠᱚ ᱠᱟᱱ ᱛᱟᱦᱮᱱᱟ᱾ ᱟᱨ ᱛᱮᱦᱮᱧ ᱫᱚ ᱦᱮᱸ, ᱦᱮᱸ᱾ ᱟᱨ ᱤᱧ ᱧᱟᱢᱟ ᱴᱷᱤᱠ ᱜᱮᱭᱟ᱾ ᱧᱟᱢᱚᱜᱼᱟ ᱠᱤᱱᱛᱩ᱾ ᱦᱮᱸ? ᱵᱟᱝ, ᱵᱟᱝ᱾ ᱟᱪᱪᱷᱟ, ᱠᱤᱪᱷᱩ, ᱢᱟ, ᱠᱤᱪᱷᱩ ᱠᱷᱚᱱ ᱛᱟᱦᱞᱮ ᱥᱟᱵ ᱫᱚᱦᱚᱭ ᱢᱮ᱾ ᱠᱷᱮᱞ ᱪᱟᱞᱟᱜ ᱠᱟᱱᱟ ᱛᱚ᱾ ᱴᱷᱤᱠ ᱜᱮᱭᱟ, ᱛᱟᱦᱞᱮ ᱫᱚᱦᱚᱭ ᱢᱮ᱾ ᱟᱨ ᱧᱮᱞ ᱫᱚ ᱪᱮᱫ ᱦᱚᱸ ᱴᱷᱤᱠ ᱢᱚᱛᱚ᱾ ᱦᱮᱸ, ᱦᱮᱸ, ᱴᱷᱤᱠ ᱜᱮᱭᱟ, ᱢᱟ ᱛᱚᱵᱮ᱾ ᱢᱤᱛᱟᱹᱧ ᱠᱟᱱᱟ ᱠᱚ, ᱞᱟᱹᱭ ᱫᱟᱠᱚ ᱢᱚᱬᱮ ᱜᱚᱴᱟᱝ ᱢᱮᱱᱟᱜ ᱠᱚᱣᱟ ᱜᱚᱢᱠᱮ᱾ ᱦᱮᱸ᱾ ᱦᱮᱸ᱾